ᱥᱟᱱᱟᱢ ᱠᱚ ᱡᱚᱦᱟᱨ ᱜᱮ᱾ ᱟᱯᱮ ᱡᱚᱛᱚ ᱠᱚ ᱱᱤᱭᱟᱹ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱡᱩᱫᱤ ᱱᱟᱣᱟ ᱜᱮᱭᱟ ᱯᱮ ᱱᱤᱭᱟᱹ ᱤᱭᱩᱴᱩᱵᱽ ᱪᱮᱱᱮᱞ ᱨᱮ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱡᱮᱢᱚᱱ ᱫᱟᱨᱟᱭ ᱠᱟᱱ ᱫᱤᱱ ᱨᱮ ᱟᱯᱮ ᱠᱚᱴᱷᱮᱱ ᱥᱟᱱᱟᱢ ᱠᱷᱚᱱ ᱞᱟᱦᱟᱨᱮ ᱱᱳᱴᱤᱯᱷᱤᱠᱮᱥᱚᱱ ᱥᱮᱴᱮᱨᱚᱜ᱾ ᱟᱹᱰᱤ ᱵᱤᱥᱮᱥ ᱵᱤᱥᱚᱭ ᱛᱮᱦᱮᱧ ᱟᱯᱮ ᱠᱚ ᱥᱟᱢᱟᱝ ᱨᱮᱧ ᱟᱹᱜᱩ ᱟᱠᱟᱫᱟ᱾ ᱦᱚᱭᱛᱳ ᱟᱭᱢᱟ ᱦᱚᱲ ᱵᱚᱱ ᱟᱸᱡᱚᱢ ᱟᱠᱟᱫᱟ ᱛᱮᱦᱮᱧ ᱚᱠᱟ ᱫᱚ ᱱᱤᱭᱟᱹ ᱵᱷᱟᱨᱚᱛ ᱵᱚᱨᱥ ᱨᱮ ᱦᱩᱭᱩᱜ ᱠᱟᱱᱟ᱾ ᱵᱷᱟᱨᱚᱛ ᱥᱚᱨᱠᱟᱨᱮ ᱮᱱᱟᱣᱩᱱᱥ ᱠᱮᱫᱟᱭ ᱡᱮ 2000 ᱚᱠᱟᱴᱟᱜ ᱱᱳᱴ, 2000 ᱴᱟᱠᱟ ᱣᱟᱞᱟ ᱱᱳᱴ, ᱚᱱᱟ ᱫᱚ ᱵᱚᱱᱫᱚᱜ ᱠᱟᱱᱟ ᱢᱮᱱᱛᱮ᱾ ᱟᱹᱰᱤ ᱰᱷᱮᱨ ᱦᱚᱲ ᱵᱚᱱ ᱵᱟᱲᱟᱭ ᱜᱮᱭᱟ, ᱢᱮᱱᱠᱷᱟᱱ ᱮᱱ ᱨᱮᱦᱚᱸᱧ ᱞᱟᱹᱭ ᱟᱵᱚᱱ ᱠᱟᱱᱟ, ᱟᱹᱰᱤ ᱦᱚᱲ ᱛᱮᱦᱮᱧ ᱯᱟᱥᱮᱡ ᱪᱚᱝ ᱵᱟᱵᱚᱱ ᱵᱟᱲᱟᱭ ᱠᱟᱫᱟ 2000 ᱴᱟᱠᱟ᱾ ᱟᱨ ᱡᱟᱦᱟᱸᱭ ᱠᱚᱴᱷᱮᱱ ᱡᱩᱫᱤ 2000 ᱴᱟᱠᱟ ᱱᱳᱴ ᱢᱮᱱᱟᱜ ᱛᱟᱵᱚᱱᱟ, ᱱᱤᱭᱟᱹ ᱵᱷᱤᱰᱤᱭᱳ ᱟᱯᱮ ᱠᱚ ᱞᱟᱹᱜᱤᱫ ᱠᱟᱱᱟ᱾ ᱫᱮᱞᱟ ᱛᱚᱵᱮ ᱪᱮᱫ ᱟᱵᱚᱱ ᱛᱮᱦᱮᱧ᱾ ᱥᱟᱞ 2016 ᱨᱮ ᱟᱪᱟᱱᱟᱠ ᱜᱮ ᱱᱳᱴ ᱵᱚᱱᱫᱮ ᱦᱩᱭᱩᱜ ᱢᱮᱱᱛᱮ ᱮᱞᱟᱱ ᱦᱩᱭ ᱞᱮᱱᱟ᱾ ᱟᱭᱢᱟ ᱦᱚᱲ ᱵᱚᱱ ᱵᱟᱰᱟᱭᱟ, ᱚᱱᱩᱵᱷᱚᱵ ᱠᱟᱫᱟ ᱵᱚᱱ, ᱮᱠᱥᱯᱤᱨᱤᱭᱮᱱᱥ ᱠᱟᱫᱟ ᱵᱚᱱ, ᱛᱤᱱᱟᱹᱜ ᱦᱟᱨᱚᱱ ᱟᱨ ᱠᱚᱥᱴᱚ ᱦᱩᱭ ᱞᱮᱱᱟ᱾ ᱢᱤᱫ ᱧᱤᱫᱟᱹ ᱛᱮᱜᱮ ᱥᱟᱱᱟᱢ ᱴᱟᱠᱟ ᱯᱚᱭᱥᱟ ᱵᱚᱫᱚᱞ ᱪᱟᱵᱟ ᱞᱮᱱᱟ᱾ ᱟᱨ ᱛᱤᱦᱤᱧ ᱱᱤᱭᱟᱹ ᱢᱟᱥ ᱱᱚᱜᱼᱚᱭ ᱢᱮ ᱨᱮ ᱢᱮᱱᱟᱜ ᱵᱚᱱᱟ 2023 ᱨᱮ, ᱟᱨ ᱱᱤᱭᱟᱹ ᱮᱞᱟᱱ ᱦᱩᱭ ᱠᱟᱱᱟ ᱡᱮ ᱵᱷᱟᱨᱚᱛ ᱵᱚᱨᱥ ᱨᱮ ᱚᱠᱟᱴᱟᱜ 2000 ᱴᱟᱠᱟ ᱱᱳᱴ, ᱚᱱᱟ ᱫᱚ ᱪᱟᱵᱟᱜ ᱛᱟᱵᱚᱱᱟ ᱟᱨ ᱚᱱᱟ ᱫᱚ ᱵᱚᱱᱫᱚᱜ ᱠᱟᱱᱟ ᱱᱤᱛᱚᱜ᱾ ᱢᱮᱱᱠᱷᱟᱱ ᱵᱟᱵᱚᱱ ᱵᱟᱲᱟᱭᱟ ᱛᱤᱱᱟᱹᱜ ᱦᱚᱲ ᱱᱤᱭᱟᱹ ᱠᱟᱛᱷᱟ ᱵᱚᱱ ᱵᱟᱰᱟᱭᱟ, ᱢᱮᱱᱠᱷᱟᱱ ᱚᱠᱚᱭ ᱠᱚᱴᱷᱮᱱ 2000 ᱴᱟᱠᱟ ᱱᱳᱴ ᱢᱮᱱᱟᱜᱼᱟ, ᱟᱵᱚ ᱞᱟᱹᱜᱤᱫ ᱱᱤᱛ ᱦᱚᱸ ᱥᱚᱢᱚᱭ ᱢᱮᱱᱟᱜᱼᱟ ᱱᱤᱭᱟᱹ ᱵᱚᱫᱚᱞ ᱞᱟᱹᱜᱤᱫ᱾ ᱥᱮᱯᱴᱮᱢᱵᱚᱨ ᱢᱟᱹᱦᱱᱟᱹ ᱫᱷᱟᱹᱵᱤᱡ ᱟᱵᱚ ᱱᱤᱭᱟᱹ ᱴᱟᱠᱟ ᱵᱚᱱ ᱵᱚᱫᱚᱞ ᱫᱟᱲᱮᱭᱟᱜᱼᱟ᱾ ᱟᱹᱰᱤ ᱦᱚᱲ ᱯᱟᱥᱮᱡ ᱪᱚᱝ ᱵᱚᱱ ᱦᱩᱫᱤᱥ ᱫᱟ ᱪᱮᱫ ᱦᱩᱭᱩᱜ ᱠᱟᱱᱟ ᱱᱤᱭᱟᱹ ᱫᱷᱟᱹᱨᱛᱤ ᱨᱮ᱾ ᱱᱤᱭᱟᱹ ᱫᱷᱟᱹᱨᱛᱤ ᱨᱮᱫᱚ ᱦᱩᱭᱩᱜ ᱡᱟᱹᱨᱩᱲ ᱠᱟᱱ ᱜᱮᱭᱟ ᱱᱚᱜᱼᱚ ᱱᱤᱭᱟᱹ ᱠᱚ, ᱪᱮᱫᱟᱜ ᱡᱮ ᱫᱷᱚᱨᱚᱢ ᱥᱟᱥᱛᱨᱚ ᱨᱮ ᱚᱞ ᱠᱚᱨᱟ ᱢᱮᱱᱟᱜᱼᱟ᱾ ᱟᱹᱰᱤ ᱦᱚᱲ ᱫᱷᱚᱨᱚᱢ ᱥᱟᱥᱛᱨᱚ ᱠᱚᱵᱚᱱ ᱯᱟᱲᱦᱟᱣ ᱜᱮᱭᱟ, ᱵᱟᱭᱵᱮᱞ ᱯᱩᱛᱷᱤ ᱚᱠᱚᱭ ᱠᱚᱵᱚᱱ ᱯᱟᱲᱦᱟᱣᱟ, ᱟᱵᱚ ᱠᱚᱵᱚᱱ ᱵᱟᱰᱟᱭᱟ ᱫᱷᱟᱹᱨᱛᱤ ᱨᱮᱭᱟᱜ ᱪᱮᱫ ᱞᱮᱠᱟ ᱨᱚᱦᱚᱱ ᱥᱚᱦᱚᱱ ᱦᱩᱭᱩᱜᱼᱟ ᱟᱨ ᱫᱷᱟᱹᱨᱛᱤ ᱨᱮᱭᱟᱜ ᱪᱮᱫ ᱞᱮᱠᱟᱱ ᱵᱟᱨᱛᱟᱣ ᱦᱩᱭᱩᱜᱼᱟ, ᱚᱱᱟ ᱠᱚᱵᱚᱱ ᱵᱟᱰᱟᱭ ᱜᱮᱭᱟ᱾ ᱟᱫᱚ ᱫᱮᱞᱟ ᱛᱤᱦᱤᱧ ᱱᱤᱭᱟᱹ ᱵᱟᱨᱛᱟᱧ ᱮᱢᱟ ᱵᱚᱱ ᱠᱟᱱᱟ ᱱᱤᱭᱟᱹ 2000 ᱴᱟᱠᱟ ᱱᱳᱴ ᱨᱮᱭᱟᱜ ᱵᱟᱵᱚᱛ ᱨᱮ᱾ ᱟᱫᱚ ᱡᱩᱫᱤ ᱚᱠᱚᱭ ᱠᱚᱴᱷᱮᱱ ᱢᱮᱱᱟᱜᱼᱟ 2000 ᱴᱟᱠᱟ ᱱᱳᱴ, ᱱᱤᱛᱚᱜ ᱦᱚᱸ ᱥᱚᱨᱠᱟᱨ ᱟᱸᱜᱚᱪ ᱮᱫᱟᱭ, ᱟᱛᱟᱝ ᱮᱫᱟᱭ᱾ ᱟᱫᱚ ᱟᱵᱚ ᱵᱚᱱ ᱵᱚᱫᱚᱞ ᱫᱟᱲᱮᱭᱟᱜᱼᱟ ᱱᱤᱭᱟᱹ ᱢᱤᱫ ᱫᱤᱱ ᱨᱮ ᱟᱵᱚ 20,000 ᱴᱟᱠᱟ ᱵᱚᱱ ᱵᱚᱫᱚᱞ ᱫᱟᱲᱮᱭᱟᱜᱼᱟ᱾ ᱡᱟᱦᱟᱸᱭ ᱴᱷᱮᱱ ᱡᱩᱫᱤ 10ᱴᱟ ᱱᱳᱴ ᱢᱮᱱᱟᱜᱼᱟ 2000 ᱴᱟᱠᱟ, ᱟᱫᱚ ᱵᱚᱱ ᱵᱚᱫᱚᱞ ᱫᱟᱲᱮᱭᱟᱜᱼᱟ᱾ ᱵᱮᱝᱠ ᱨᱮᱵᱚᱱ ᱪᱟᱞᱟᱜ ᱢᱟᱵᱚᱱᱟ, ᱥᱩᱨ ᱨᱮᱱᱟᱜ ᱵᱮᱝᱠ ᱨᱮ, ᱡᱟᱦᱟᱸᱭᱟᱜ ᱵᱮᱝᱠ ᱢᱮᱱᱟᱜᱼᱟ ᱥᱩᱨ ᱠᱚᱨᱮ, ᱟᱵᱚ ᱵᱚᱱ ᱪᱟᱞᱟᱜ ᱢᱟ, ᱡᱮᱢᱚᱱ ᱱᱤᱭᱟᱹ ᱴᱟᱠᱟ ᱵᱚᱱ ᱵᱚᱫᱚᱞ ᱫᱟᱲᱮᱭᱟᱜᱼᱟ᱾ ᱱᱤᱝᱠᱟᱹᱱᱟᱜ ᱥᱚᱢᱚᱭ ᱦᱩᱭᱩᱜ ᱠᱟᱱᱟ, ᱥᱮᱯᱴᱮᱢᱵᱚᱨ ᱢᱟᱹᱦᱱᱟᱹ ᱛᱟᱭᱚᱢ ᱫᱚ ᱯᱟᱥᱮᱡ ᱪᱚᱝ ᱵᱟᱵᱚᱱ ᱵᱚᱫᱚᱞ ᱫᱟᱲᱮᱭᱟᱜᱼᱟ᱾ ᱟᱨ ᱚᱱᱟ ᱯᱚᱭᱥᱟ ᱨᱮᱭᱟᱜ ᱚᱠᱟᱴᱟᱜ ᱢᱩᱞᱞᱚ ᱥᱮ ᱫᱟᱢ, ᱚᱱᱟ ᱫᱚ ᱟᱨ ᱵᱟᱝ ᱛᱟᱦᱮᱱᱟ᱾ ᱛᱤᱱᱨᱮ 2016 ᱨᱮ ᱵᱚᱱᱫᱚ ᱞᱮᱱᱟ 1000 ᱴᱟᱠᱤᱭᱟᱹ ᱱᱳᱴ ᱠᱚ ᱟᱨ ᱟᱭᱢᱟ ᱮᱢᱟᱱ ᱛᱮᱭᱟᱜ ᱱᱳᱴ ᱠᱚ, ᱥᱮ ᱴᱟᱠᱟ ᱜᱮ ᱵᱚᱫᱚᱞ ᱪᱟᱵᱟ ᱞᱮᱱᱟ, ᱟᱭᱢᱟ ᱦᱚᱲᱟᱜ ᱦᱟᱨᱚᱱ ᱠᱚᱥᱴᱚ ᱟᱨ ᱟᱭᱢᱟ ᱦᱚᱲ ᱨᱮᱸᱜᱮᱡ ᱛᱮᱛᱟᱝ ᱛᱮᱠᱚ ᱛᱟᱦᱮᱸ ᱞᱮᱱᱟ᱾ ᱟᱫᱚ ᱚᱱᱟ ᱚᱱᱩᱵᱷᱚᱵ ᱡᱮᱢᱚᱱ ᱟᱞᱚ ᱦᱩᱭᱩᱜ, ᱚᱱᱟ ᱤᱭᱟᱹᱛᱮ ᱥᱚᱨᱠᱟᱨ ᱛᱮᱦᱮᱧ ᱱᱤᱭᱟᱹ ᱫᱚᱢ ᱫᱚ ᱯᱟᱹᱦᱤᱞ ᱛᱮᱜᱮ ᱟᱵᱚ ᱱᱳᱴᱤᱯᱷᱤᱠᱮᱥᱚᱱ ᱮ ᱮᱢ ᱠᱟᱜ ᱵᱚᱱᱟᱭ, ᱵᱟᱰᱟᱭ ᱡᱚᱝ ᱮᱢ ᱠᱟᱜ ᱵᱚᱱᱟᱭ, ᱡᱮᱢᱚᱱ ᱟᱵᱚᱣᱟᱜ ᱚᱠᱟ ᱴᱟᱠᱟ, ᱚᱱᱟ ᱴᱟᱠᱟ ᱫᱚᱵᱚᱱ ᱵᱚᱫᱚᱞ ᱢᱟ᱾ ᱢᱮᱱᱠᱷᱟᱱ ᱫᱮᱞᱟ ᱛᱮᱦᱮᱧ ᱟᱵᱚ ᱵᱚᱱ ᱧᱮᱞᱟ ᱢᱤᱫᱴᱮᱱ ᱚᱠᱟᱴᱟᱜ ᱫᱷᱚᱨᱚᱢ ᱥᱟᱥᱛᱨᱚ ᱟᱵᱚᱭ ᱢᱮᱛᱟ ᱵᱚᱱ ᱠᱟᱱᱟᱭ᱾ ᱪᱮᱫᱟᱜ ᱡᱮ ᱴᱟᱠᱟ ᱯᱚᱭᱥᱟ ᱜᱮ ᱠᱟᱱᱟ ᱥᱟᱱᱟᱢᱟᱜ ᱵᱚᱱ ᱠᱤᱨᱤᱧ ᱟᱹᱠᱷᱨᱤᱧ, ᱟᱨ ᱠᱤᱨᱤᱧ ᱟᱹᱠᱷᱨᱤᱧ ᱵᱮᱜᱚᱨ ᱛᱮ ᱯᱟᱥᱮᱡ ᱪᱚᱝ ᱟᱵᱚ ᱡᱤᱣᱮᱫᱚᱜ ᱫᱚ ᱢᱩᱥᱠᱤᱞ ᱜᱮᱭᱟ᱾ ᱟᱹᱰᱤ ᱦᱚᱲ ᱛᱮᱦᱮᱧ ᱟᱵᱚ ᱦᱩᱲᱩ ᱵᱟᱵᱚᱱ ᱪᱟᱥ ᱫᱟ, ᱩᱛᱩ ᱛᱮᱭᱟᱜ ᱠᱚ ᱵᱟᱵᱚᱱ ᱪᱟᱥ ᱫᱟ, ᱟᱨ ᱠᱤᱨᱤᱧ ᱵᱷᱚᱨᱥᱟ ᱨᱮᱜᱮ ᱢᱮᱱᱟᱜ ᱵᱚᱱᱟ᱾ ᱛᱮᱦᱮᱧ ᱟᱵᱚ ᱞᱟᱹᱜᱤᱫ ᱢᱤᱫᱴᱮᱱ ᱪᱮᱫ ᱡᱚᱝ ᱵᱤᱥᱚᱭ ᱠᱟᱱᱟ ᱱᱤᱭᱟᱹ᱾ ᱛᱤᱱᱟᱹᱜ ᱦᱚᱲ ᱟᱵᱚ ᱟᱹᱛᱩ ᱵᱟᱹᱜᱤ ᱠᱟᱛᱮ ᱥᱮᱦᱮᱨ ᱵᱚᱱ ᱪᱟᱞᱟᱜ ᱠᱟᱱᱟ, ᱚᱲᱟᱜ ᱫᱩᱣᱟᱹᱨ ᱵᱚᱱ ᱵᱮᱱᱟᱣ ᱫᱟ ᱢᱟᱨᱟᱝ ᱢᱟᱨᱟᱝ, ᱢᱮᱱᱠᱷᱟᱱ ᱢᱟᱨᱟᱝ ᱢᱟᱨᱟᱝ ᱚᱲᱟᱜ ᱵᱚᱱ ᱵᱮᱱᱟᱣ ᱫᱟ, ᱢᱮᱱᱠᱷᱟᱱ ᱟᱵᱚᱣᱟᱜ ᱡᱟᱦᱟᱱᱟᱜ ᱡᱚᱢᱤ ᱡᱟᱭᱜᱟ ᱵᱟᱹᱱᱩᱜᱼᱟ ᱪᱟᱥᱵᱟᱥ ᱞᱟᱹᱜᱤᱫ᱾ ᱚᱱᱟ ᱤᱭᱟᱹᱛᱮ ᱟᱵᱚ ᱴᱷᱮᱱ ᱱᱮᱦᱚᱨ ᱛᱟᱦᱮᱱ ᱠᱟᱱᱟ, ᱡᱮᱢᱚᱱ ᱟᱵᱚ ᱪᱟᱥᱵᱟᱥ ᱡᱮᱢᱚᱱ ᱛᱟᱦᱮᱱ ᱛᱟᱵᱚᱱ, ᱟᱵᱚᱣᱟᱜ ᱵᱟᱲᱜᱮ ᱨᱮ ᱯᱷᱚᱥᱚᱞ ᱡᱮᱢᱚᱱ ᱦᱩᱭᱩᱜ ᱛᱟᱵᱚᱱ, ᱦᱩᱲᱩ ᱪᱟᱣᱞᱮ ᱡᱮᱢᱚᱱ ᱦᱩᱭᱩᱜ ᱛᱟᱵᱚᱱ ᱟᱯᱱᱟᱨᱟᱜ᱾ ᱟᱨ ᱱᱤᱝᱠᱟᱹᱱᱟᱜ ᱴᱟᱠᱟ ᱯᱚᱭᱥᱟ ᱡᱩᱫᱤ ᱵᱚᱱᱫ ᱞᱮᱠᱷᱟᱱ ᱦᱚᱸ ᱟᱵᱚ ᱫᱚ ᱛᱤᱥ ᱦᱚᱸ ᱵᱟᱵᱚᱱ ᱦᱟᱨᱚᱱᱚᱜᱼᱟ ᱥᱮ ᱡᱚᱢ ᱧᱩ ᱨᱮ ᱵᱟᱵᱚᱱ ᱠᱷᱟᱴᱚᱜᱼᱟ᱾ ᱢᱤᱫᱴᱮᱱ ᱠᱟᱛᱷᱟ ᱵᱟᱭᱵᱮᱞ ᱨᱮ ᱚᱞ ᱠᱚᱨᱟ ᱢᱮᱱᱟᱜᱼᱟ, ᱢᱩᱪᱟᱹᱫ ᱫᱤᱱ ᱨᱮ ᱚᱠᱟᱴᱟᱜ ᱫᱚ ᱟᱵᱚ ᱱᱤᱛᱚᱜ ᱵᱚᱱ ᱚᱱᱩᱵᱷᱚᱵ ᱧᱟᱢ ᱫᱟ ᱥᱮ ᱟᱴᱠᱟᱨ ᱧᱟᱢ ᱫᱟᱵᱚᱱ, ᱥᱟᱹᱨᱤᱜᱮ ᱟᱵᱚ ᱢᱩᱪᱟᱹᱫ ᱫᱤᱱ ᱨᱮᱵᱚᱱ ᱡᱤᱣᱮᱫᱚᱜ ᱠᱟᱱᱟ᱾ ᱟᱨ ᱱᱚᱜᱼᱚᱭ ᱵᱚᱱ ᱧᱮᱞ ᱫᱟ ᱟᱭᱢᱟ ᱫᱚᱢ ᱴᱟᱠᱟ ᱯᱚᱭᱥᱟ ᱵᱚᱫᱚᱞᱚᱜ ᱠᱟᱱᱟ, ᱢᱮᱱᱠᱷᱟᱱ ᱱᱤᱝᱠᱟᱹᱱᱟᱜ ᱥᱚᱢᱚᱭ ᱦᱤᱡᱩᱜ ᱠᱟᱱᱟ ᱚᱠᱟ ᱥᱚᱢᱚᱭ ᱨᱮᱫᱚ ᱟᱵᱚ ᱴᱟᱠᱟ ᱯᱚᱭᱥᱟ ᱛᱟᱦᱮᱱ ᱛᱩᱞᱩᱡ ᱠᱤᱨᱤᱧ ᱟᱹᱠᱷᱨᱤᱧ ᱵᱟᱵᱚᱱ ᱫᱟᱲᱮᱭᱟᱜᱼᱟ᱾ ᱱᱤᱝᱠᱟᱹᱱᱟᱜ ᱥᱚᱢᱚᱭ ᱦᱤᱡᱩᱜ ᱠᱟᱱᱟ ᱟᱵᱚ ᱫᱚ ᱫᱟᱹᱲ ᱡᱚᱝ ᱦᱩᱭᱩᱜ ᱛᱟᱵᱚᱱᱟ, ᱟᱵᱚ ᱵᱤᱨ ᱠᱚᱨᱮ ᱦᱚᱸ ᱪᱟᱞᱟᱜ ᱦᱩᱭᱩᱜ ᱛᱟᱵᱚᱱᱟ᱾ ᱟᱵᱚ ᱡᱩᱫᱤ ᱡᱚᱦᱚᱱ ᱥᱚᱫᱚᱨ ᱯᱩᱛᱷᱤ 13 ᱨᱮᱭᱟᱜ 17 ᱨᱮᱵᱚᱱ ᱧᱮᱞᱟ, ᱡᱚᱦᱚᱱ ᱥᱚᱫᱚᱨ ᱨᱮᱭᱟᱜ ᱯᱩᱛᱷᱤ 13 ᱨᱮᱭᱟᱜ 17 ᱱᱤᱝᱠᱟᱭ ᱢᱮᱱᱫᱟᱭ, ᱚᱠᱚᱭ ᱴᱷᱮᱱ ᱩᱱᱤ ᱡᱟᱱᱣᱟᱨᱟᱜ ᱪᱷᱟᱯ ᱵᱟᱝ ᱛᱟᱦᱮᱱᱟ, ᱥᱮ ᱚᱠᱚᱭ ᱦᱚᱲ ᱴᱷᱮᱱ ᱩᱱᱤ ᱡᱟᱱᱣᱟᱨᱟᱜ ᱧᱩᱛᱩᱢ ᱟᱨ ᱩᱱᱤᱭᱟᱜ ᱪᱷᱟᱯ ᱵᱟᱝ ᱛᱟᱦᱮᱱᱟ, ᱩᱱᱤ ᱫᱚ ᱛᱤᱥ ᱦᱚᱸ ᱠᱤᱨᱤᱧ ᱟᱹᱠᱷᱨᱤᱧ ᱵᱟᱭ ᱫᱟᱲᱮᱭᱟᱜᱼᱟᱭ᱾ ᱵᱟᱰᱟᱭ ᱢᱟᱵᱚᱱ, ᱱᱤᱭᱟᱹ ᱫᱷᱟᱹᱨᱛᱤ ᱢᱩᱪᱟᱹᱫ ᱥᱮᱫ ᱢᱚᱦᱰᱟᱣ ᱠᱟᱱᱟ, ᱟᱨ ᱱᱤᱭᱟᱹ ᱫᱷᱟᱹᱨᱛᱤ ᱨᱮᱭᱟᱜ ᱚᱠᱟᱴᱟᱜ ᱫᱟᱲᱮ ᱥᱮ ᱚᱠᱟᱴᱟᱜ ᱯᱚᱞᱤᱴᱤᱠᱮᱞ ᱥᱚᱠᱛᱤ, ᱚᱱᱟ ᱫᱚ ᱮᱠᱮᱱ ᱯᱚᱞᱤᱴᱤᱠᱮᱞ ᱞᱤᱰᱟᱨ, ᱢᱚᱱᱛᱨᱤ ᱠᱚ, ᱱᱩᱠᱩ ᱢᱚᱱᱛᱨᱤ ᱠᱚ ᱴᱷᱮᱱ ᱥᱟᱱᱟᱢᱟᱜ ᱫᱟᱲᱮ ᱫᱚ ᱦᱩᱭᱩᱜᱼᱟ᱾ ᱟᱨ ᱱᱩᱠᱩ ᱫᱚ ᱚᱠᱚᱭ ᱜᱚᱵᱚᱞ ᱠᱚᱣᱟᱭ? ᱥᱚᱭᱛᱟᱱᱮ ᱜᱚᱵᱚᱞ ᱠᱚᱣᱟᱭ᱾ ᱚᱱᱟ ᱤᱭᱟᱹᱛᱮ ᱢᱩᱪᱟᱹᱫ ᱫᱤᱱ ᱨᱮ ᱢᱮᱱᱫᱟᱭ, ᱚᱠᱚᱭ ᱴᱷᱮᱱ ᱡᱟᱱᱣᱟᱨᱟᱜ ᱪᱷᱟᱯ ᱥᱮ ᱧᱩᱛᱩᱢ ᱵᱟᱝ ᱛᱟᱦᱮᱱᱟ, ᱩᱱᱤ ᱫᱚ ᱛᱤᱥ ᱫᱤᱱ ᱦᱚᱸ ᱵᱟᱭ ᱠᱤᱨᱤᱧ ᱟᱹᱠᱷᱨᱤᱧ ᱫᱟᱲᱮᱭᱟᱜᱼᱟᱭ᱾ ᱚᱱᱟ ᱤᱭᱟᱹᱛᱮ ᱢᱟᱱᱚᱛᱟᱱ ᱵᱚᱭᱦᱟ ᱟᱨ ᱢᱤᱥᱨᱟ ᱠᱚ, ᱱᱤᱭᱟᱹ ᱟᱵᱚ ᱞᱟᱹᱜᱤᱫ ᱪᱮᱦᱟᱣᱱᱟ ᱠᱟᱱᱟ᱾ ᱱᱤᱭᱟᱹ ᱠᱟᱹᱴᱤᱡ ᱠᱟᱹᱴᱤᱡ ᱡᱤᱱᱤᱥ ᱛᱮ ᱡᱮᱢᱚᱱ ᱵᱚᱱ ᱪᱮᱫᱟ, ᱱᱤᱝᱠᱟᱹᱱᱟᱜ ᱫᱤᱱ ᱦᱤᱡᱩᱜ ᱠᱟᱱᱟ ᱚᱠᱟ ᱨᱮᱫᱚ ᱟᱵᱚᱣᱟᱜ ᱯᱚᱭᱥᱟ ᱴᱟᱠᱟ ᱛᱟᱦᱮᱱ ᱛᱩᱞᱩᱡ ᱦᱚᱸ ᱵᱟᱵᱚᱱ ᱠᱤᱨᱤᱧ ᱟᱹᱠᱷᱨᱤᱧ ᱫᱟᱲᱮᱭᱟᱜᱼᱟ᱾ ᱡᱩᱫᱤ ᱩᱱᱤ ᱡᱟᱱᱣᱟᱨ ᱥᱮ ᱩᱱᱤ ᱥᱚᱭᱛᱟᱱᱟᱜ ᱪᱷᱟᱯ ᱟᱵᱚ ᱴᱷᱮᱱ ᱵᱟᱝ ᱛᱟᱦᱮᱱᱟ, ᱥᱮ ᱥᱚᱭᱛᱟᱱ ᱡᱩᱫᱤ ᱟᱵᱚ ᱵᱟᱵᱚᱱ ᱥᱮᱵᱟᱣᱟᱭ, ᱛᱚᱵᱮ ᱚᱱᱟ ᱤᱭᱟᱹᱛᱮ ᱱᱤᱛᱚᱜ ᱠᱷᱚᱱ ᱫᱮᱞᱟ ᱟᱵᱚ ᱵᱚᱱ ᱡᱟᱜᱽᱣᱟᱨᱚᱜ ᱢᱟᱵᱚᱱ ᱢᱟ, ᱠᱚᱭᱡᱚᱝ ᱨᱮᱵᱚᱱ ᱛᱟᱦᱮᱱ ᱢᱟ, ᱡᱮᱢᱚᱱ ᱱᱤᱝᱠᱟᱹᱱᱟᱜ ᱡᱟᱭᱜᱟ ᱠᱚᱨᱮ ᱟᱵᱚ ᱵᱚᱱ ᱡᱟᱭᱜᱟ ᱵᱚᱱ ᱥᱟᱯᱲᱟᱣ ᱢᱟ, ᱡᱮᱢᱚᱱ ᱴᱟᱠᱟ ᱯᱚᱭᱥᱟ ᱟᱨ ᱫᱷᱟᱹᱨᱛᱤ ᱨᱮᱭᱟᱜ ᱚᱠᱟᱴᱟᱜ ᱮᱠᱥᱮᱥᱚᱱ, ᱚᱱᱟ ᱵᱚᱱᱫᱚ ᱞᱮᱱᱠᱷᱟᱱ ᱦᱚᱸ, ᱥᱮᱴᱮᱨ ᱵᱚᱱᱫᱚ ᱞᱮᱱᱠᱷᱟᱱ ᱟᱵᱚ ᱡᱤᱣᱮᱫ ᱡᱮᱢᱚᱱ ᱵᱚᱱ ᱛᱟᱦᱮᱱ᱾ ᱟᱨ ᱡᱤᱣᱮᱫ ᱫᱚᱦᱚᱭ ᱫᱚ ᱮᱠᱮᱱ ᱤᱥᱥᱚᱨ ᱠᱟᱱᱟᱭ᱾ ᱤᱥᱥᱚᱨ ᱴᱷᱮᱱ ᱡᱩᱫᱤ ᱵᱚᱱ ᱡᱟᱢᱟᱲᱚᱜᱼᱟ, ᱤᱥᱥᱚᱨ ᱟᱵᱚ ᱡᱤᱣᱮᱫ ᱮ ᱫᱚᱦᱚ ᱵᱚᱱᱟᱭ᱾ ᱟᱨ ᱱᱤᱭᱟᱹ ᱫᱷᱟᱹᱨᱛᱤ ᱨᱮᱭᱟᱜ ᱚᱠᱟᱴᱟᱜ ᱚᱵᱚᱥᱛᱷᱟ ᱦᱩᱭᱩᱜ ᱠᱟᱱᱟ ᱱᱤᱭᱟᱹ ᱚᱠᱛᱮ ᱨᱮ, ᱱᱤᱭᱟᱹ ᱥᱟᱱᱟᱢᱟᱜ ᱠᱷᱚᱱ ᱩᱱᱤ ᱫᱚᱭ ᱟᱵᱚᱭ ᱨᱩᱠᱷᱤᱭᱟᱹ ᱵᱚᱱᱟᱭ᱾ ᱟᱥᱚᱜ ᱠᱟᱹᱱᱟᱹᱧ ᱡᱟᱦᱟᱸᱭᱟᱜ 2000 ᱴᱟᱠᱤᱭᱟ ᱱᱳᱴ ᱢᱮᱱᱟᱜ ᱛᱟᱵᱚᱱᱟ ᱱᱤᱛᱚᱜ, ᱟᱹᱰᱤ ᱥᱩᱨ ᱫᱤᱱ ᱜᱮ ᱚᱠᱟᱴᱟᱜ 500 ᱴᱟᱠᱤᱭᱟ ᱱᱳᱴ ᱢᱮᱱᱟᱜᱼᱟ, ᱚᱱᱟ ᱦᱚᱸ ᱵᱚᱱᱫᱚᱜ ᱞᱟᱹᱜᱤᱫᱚᱜ ᱠᱟᱱᱟ᱾ ᱱᱤᱭᱩᱡᱽ ᱨᱮ ᱟᱵᱚ ᱵᱚᱱ ᱧᱮᱞ ᱠᱷᱟᱱ ᱱᱤᱭᱟᱹ ᱦᱚᱸᱵᱚᱱ ᱧᱮᱞ ᱧᱟᱢᱟ᱾ ᱚᱱᱟ ᱤᱭᱟᱹᱛᱮ ᱱᱮᱦᱚᱨ ᱛᱟᱦᱮᱱ ᱠᱟᱱᱟ, ᱚᱠᱚᱭ ᱠᱚᱴᱷᱮᱱ 2000 ᱴᱟᱠᱤᱭᱟ ᱱᱳᱴ ᱢᱮᱱᱟᱜᱼᱟ, ᱫᱮᱞᱟ ᱟᱵᱚᱣᱟᱜ ᱱᱳᱴ ᱠᱚᱵᱚᱱ ᱡᱚᱢᱟᱭ ᱢᱟ ᱟᱨ ᱵᱚᱫᱚᱞ ᱠᱟᱛᱮ ᱮᱴᱟᱜ ᱯᱚᱭᱥᱟ ᱡᱮᱢᱚᱱ ᱵᱚᱱ ᱦᱟᱛᱟᱣ ᱢᱟ᱾ ᱱᱤᱭᱟᱹ ᱵᱚᱱ ᱫᱤᱥᱟᱹᱭ ᱢᱟ, ᱢᱩᱪᱟᱹᱫ ᱫᱤᱱ ᱵᱚᱱ ᱡᱤᱣᱮᱫᱚᱜ ᱠᱟᱱᱟ ᱟᱨ ᱠᱤᱨᱤᱧ ᱟᱹᱠᱷᱨᱤᱧ ᱫᱚ ᱵᱚᱱᱫᱚᱜ ᱞᱟᱹᱜᱤᱫᱚᱜ ᱠᱟᱱᱟ᱾ ᱚᱱᱟ ᱠᱟᱛᱮ ᱪᱮᱫ ᱡᱚᱝ ᱵᱚᱱ ᱪᱟᱥᱵᱟᱥᱚᱜ ᱟᱨ ᱡᱮᱢᱚᱱ ᱟᱵᱚ ᱫᱚ ᱪᱟᱥᱵᱟᱥ ᱠᱟᱛᱮ ᱡᱚᱢ ᱧᱩ ᱦᱚᱲ ᱵᱚᱱ ᱦᱩᱭᱩᱜ ᱢᱟ᱾ ᱤᱱᱠᱟᱹᱛᱮ ᱟᱵᱚ ᱦᱚᱲᱢᱚ ᱢᱚᱡᱽ ᱛᱟᱦᱮᱱᱟ, ᱟᱵᱚᱣᱟᱜ ᱦᱩᱫᱤᱥ ᱵᱩᱫᱤᱥ ᱢᱚᱡᱽ ᱛᱟᱦᱮᱱᱟ, ᱜᱷᱟᱨᱚᱸᱡᱽ ᱢᱚᱡᱽ ᱛᱟᱦᱮᱱᱟ, ᱟᱨ ᱤᱱᱠᱟᱹᱛᱮ ᱟᱵᱚ ᱤᱥᱥᱚᱨ ᱨᱟᱡᱽ ᱞᱟᱹᱜᱤᱫ ᱵᱚᱱ ᱥᱟᱯᱲᱟᱣ ᱫᱟᱲᱮᱭᱟᱜᱼᱟ᱾ ᱤᱥᱥᱚᱨ ᱥᱟᱱᱟᱢ ᱠᱚ ᱜᱚᱲᱚ ᱟᱨ ᱵᱷᱚᱨ ᱵᱚᱱ ᱢᱟ᱾ ᱟᱨ ᱱᱤᱭᱟᱹ ᱵᱷᱤᱰᱤᱭᱳ ᱡᱩᱫᱤ ᱵᱚᱱ ᱠᱩᱥᱤᱭᱟᱫᱟ, ᱟᱵᱚᱨᱮᱱ ᱜᱟᱛᱮ ᱠᱚ ᱥᱟᱶ ᱴᱷᱮᱱ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨᱦᱚᱸ ᱡᱩᱫᱤ ᱱᱤᱝᱠᱟᱱᱟᱜ ᱵᱷᱤᱰᱤᱭᱳ ᱡᱟᱹᱨᱩᱲ ᱠᱟᱱᱟ, ᱡᱟᱹᱨᱩᱲ ᱥᱮ ᱡᱟᱹᱨᱩᱲ ᱠᱚᱢᱮᱱᱴ ᱛᱟᱵᱚᱱ ᱯᱮ᱾ ᱟᱨ ᱡᱟᱦᱟᱱᱟᱜ ᱡᱩᱫᱤ ᱵᱟᱰᱟᱭ ᱡᱚᱝ ᱢᱮᱱᱟᱜᱼᱟ, ᱫᱷᱚᱨᱚᱢ ᱥᱟᱥᱛᱨᱚ ᱪᱮᱫ ᱢᱮᱱᱫᱟᱭ, ᱠᱚᱱᱴᱮᱠᱴ ᱛᱟᱵᱚᱱ ᱯᱮ᱾ ᱥᱟᱱᱟᱢ ᱠᱚ ᱡᱚᱦᱟᱨ᱾